ᱯᱟᱴᱤ, ᱱᱚᱰᱮ ᱠᱷᱚᱱᱟᱜ ᱫᱚᱱᱟ ᱪᱮ 1 ᱠᱨᱳᱲ ᱴᱟᱠᱟᱧ ᱮᱢᱟᱢᱟ, ᱯᱩᱨᱟᱹ ᱴᱷᱟᱹᱣᱠᱟᱹ ᱜᱮᱭᱟ, ᱜᱮᱨᱮᱱᱴᱤ ᱥᱚᱦᱚ᱾ ᱴᱷᱟᱹᱣᱠᱟᱹ? ᱦᱚᱸ᱾ ᱢᱟ, ᱞᱟᱹᱭ ᱢᱮ᱾ ᱢᱟ, ᱯᱩᱨᱟᱹ᱾ ᱟᱢᱤᱡ ᱯᱷᱮᱵᱟᱨᱟᱭᱤᱴ ᱯᱞᱮᱭᱟᱨ ᱫᱚ ᱚᱠᱚᱭ ᱠᱟᱱᱟᱭ? ᱩᱱᱤ ᱜᱮ, ᱱᱮᱢᱟᱨ ᱜᱮ᱾ ᱱᱮᱢᱟᱨ ᱜᱮ᱾ ᱚᱱᱟ ᱛᱮᱜᱮ ᱢᱤᱫ ᱫᱷᱟᱣ ᱢᱟᱱᱮ ᱢᱩᱡ ᱵᱷᱩᱠᱩ ᱦᱚᱸ ᱯᱟᱞᱮᱫ ᱠᱚ ᱠᱚᱢ ᱜᱚᱫᱚᱜᱼᱟ, ᱚᱱᱠᱟ ᱵᱩᱡᱷᱟᱹᱣ ᱜᱚᱫᱚᱜ ᱠᱟᱱᱟ ᱛᱟᱵᱚᱱ, ᱩᱱᱟᱹᱜ ᱠᱚᱰᱨᱟ ᱦᱚᱲ ᱪᱮ ᱱᱚᱣᱟ ᱠᱳᱞᱠᱟᱛᱟ ᱵᱟᱡᱟᱨ ᱨᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱥᱮᱛᱟᱜ ᱴᱟᱭᱤᱢ, ᱴᱟᱭᱤᱢ ᱫᱚ ᱱᱟᱦᱟᱜ ᱥᱟᱰᱮ ᱠᱟᱱᱟ 8 ᱵᱟᱡᱮ ᱛᱟᱵᱚᱱ, ᱟᱨ ᱱᱤᱛᱚᱜ ᱥᱟᱦᱤᱞ ᱵᱚᱠᱚᱧ ᱛᱟᱠᱚ ᱚᱲᱟᱜ ᱨᱮᱜᱮ ᱢᱮᱱᱟᱜ ᱞᱤᱧᱟ ᱯᱟᱨᱴᱤ ᱥᱟᱞᱟᱜ᱾ ᱟᱨ ᱮᱠᱪᱩᱭᱮᱞᱤ ᱫᱚ ᱛᱮᱦᱮᱧ ᱥᱮᱛᱟᱜ ᱨᱮ ᱴᱨᱮᱱ ᱞᱤᱧ ᱵᱟᱲᱟᱭ ᱞᱮᱫ ᱛᱟᱦᱮᱸᱫ ᱴᱟᱴᱟ ᱱᱚᱜᱚᱨ ᱨᱮ, ᱪᱮᱫᱟᱜ ᱥᱮ ᱱᱟᱦᱟᱜ ᱟᱹᱞᱤᱧ ᱢᱟ ᱢᱟᱲᱟᱝ ᱵᱞᱚᱜ ᱵᱷᱤᱰᱤᱭᱳ ᱨᱮ ᱢᱟ ᱱᱟᱦᱟᱜ ᱤᱧ ᱡᱚᱛᱚ ᱰᱤᱴᱮᱞᱥ ᱤᱧ ᱞᱟᱹᱭ ᱟᱠᱟᱫ ᱯᱮᱭᱟ ᱛᱟᱵᱚᱱ᱾ ᱟᱫᱚ ᱥᱮᱛᱟᱜ ᱨᱮ ᱴᱨᱮᱱ ᱞᱤᱧ ᱵᱟᱲᱟᱭ ᱞᱮᱫ ᱛᱟᱦᱮᱸᱫ, ᱟᱫᱚ ᱴᱨᱮᱱ ᱫᱚ ᱱᱟᱦᱟᱜ ᱢᱮᱱᱟᱜᱼᱟ 9 ᱵᱟᱡᱮ, ᱱᱤᱛᱚᱜ ᱴᱟᱭᱤᱢ ᱢᱟ ᱥᱟᱰᱮ ᱱᱟ 8 ᱵᱟᱡᱮ, ᱮᱱᱠᱷᱟᱱ ᱱᱤᱛᱚᱜ ᱵᱚᱠᱚᱧ ᱯᱩᱨᱟᱹ ᱱᱟᱥᱛᱟ ᱠᱚᱭ ᱥᱩᱨ ᱵᱟᱲᱟᱭᱮᱫᱼᱟ᱾ ᱡᱚᱢ ᱵᱟᱲᱟ ᱠᱟᱛᱮ ᱱᱟᱦᱟᱜ ᱵᱤᱫᱟᱹᱭ ᱠᱟᱹᱞᱤᱧᱟ᱾ ᱮᱠᱫᱚᱢ᱾ ᱦᱳᱭ, ᱟᱫᱚ ᱚᱱᱮ ᱚᱱᱠᱟᱱᱟᱜ ᱥᱮᱱ ᱦᱩᱭᱩᱜ ᱠᱟᱱᱟ ᱛᱟᱵᱚᱱ, ᱴᱟᱴᱟ ᱱᱚᱜᱚᱨ, ᱴᱟᱴᱟ ᱠᱷᱚᱱᱟᱜ ᱱᱟᱦᱟᱜ ᱢᱮᱱᱫᱚ ᱱᱟᱦᱟᱜ ᱦᱟᱣᱲᱟ ᱵᱷᱩᱨ ᱱᱟᱦᱟᱜ ᱥᱮᱱ ᱦᱩᱭᱩᱜᱼᱟ, ᱮᱸᱰᱮ ᱠᱷᱚᱱᱟᱜ ᱟᱨᱦᱚᱸ ᱟᱹᱰᱤ ᱥᱟᱺᱜᱤᱧ ᱥᱮᱱ ᱦᱩᱭᱩᱜᱼᱟ ᱛᱮᱦᱮᱧ ᱢᱟ᱾ ᱚᱱᱮ ᱚᱱᱠᱟ ᱜᱚᱴᱟ ᱥᱤᱧ ᱱᱟᱦᱟᱜ ᱴᱨᱟᱵᱷᱮᱞᱤᱝ ᱦᱩᱭᱩᱜᱼᱟ ᱛᱟᱵᱚᱱ ᱴᱨᱮᱱ ᱨᱮᱜᱮ ᱱᱟᱦᱟᱜ᱾ ᱟᱨ ᱟᱹᱰᱤ ᱥᱟᱺᱜᱤᱧ ᱫᱤᱥᱚᱢ ᱜᱮ ᱥᱮᱱ ᱦᱩᱭᱩᱜ ᱠᱟᱱᱟ, ᱟᱨ ᱪᱮᱠᱟᱭᱟᱢ ᱢᱟ᱾ ᱟᱨ ᱱᱤᱦᱟᱹᱛᱤ ᱜᱮ ᱦᱤᱡᱩᱜ ᱢᱮ ᱠᱚ ᱢᱮᱱ ᱟᱠᱟᱫᱤᱧᱟ, ᱠᱟᱛᱷᱟ ᱫᱚᱦᱚ ᱦᱩᱭᱩᱜ ᱠᱟᱱᱟ᱾ ᱟᱨ ᱚᱱᱮ ᱚᱱᱠᱟᱱᱟᱜ ᱢᱟᱲᱟᱝ ᱵᱷᱤᱰᱤᱭᱳ ᱨᱮᱢᱟᱧ ᱢᱮᱱ ᱠᱮᱫ ᱜᱮᱭᱟ ᱛᱟᱵᱚᱱ, ᱩᱱᱟᱹᱜ ᱢᱟᱨᱟᱝ ᱦᱚᱲ ᱦᱚᱸᱧ ᱵᱟᱝ ᱠᱟᱱᱟ᱾ ᱟᱫᱚ ᱦᱮᱡ ᱧᱚᱜᱚᱜ ᱢᱮ, ᱟᱠᱚᱣᱟᱜ ᱠᱟᱛᱷᱟ ᱦᱚᱸ ᱠᱟᱹᱴᱤᱡ ᱫᱚᱦᱚ ᱧᱚᱜ ᱦᱩᱭᱩᱜ ᱠᱟᱱᱟ, ᱪᱮᱫᱟᱜ ᱥᱮ ᱵᱟᱢ ᱫᱚᱦᱚᱭ ᱠᱷᱟᱱ ᱤᱧ ᱢᱚᱱᱮᱨᱮ ᱠᱩᱥᱤ ᱵᱟᱹᱧ ᱵᱩᱡᱷᱟᱹᱣᱟ᱾ ᱟᱨ ᱚᱱᱮ ᱚᱱᱠᱟᱱᱟᱜ ᱡᱟᱦᱟᱸᱭ ᱜᱮᱠᱚ ᱢᱮᱛᱟᱢ ᱠᱷᱟᱱ ᱢᱟ, ᱤᱧ ᱢᱟ ᱵᱟᱝᱟ ᱡᱤᱱᱤᱥᱴᱟ ᱢᱟ, ᱢᱟᱱᱮ ᱢᱩᱲ ᱠᱷᱚᱱᱟᱜ ᱜᱮ, ᱢᱟᱱᱮ ᱥᱮᱫᱟᱭ ᱠᱷᱚᱱᱟᱜ ᱜᱮ, ᱢᱟᱱᱮ ᱪᱮᱫ ᱤᱧ ᱢᱮᱱᱟ, ᱵᱟᱝᱟ, ᱢᱟᱱᱟ ᱥᱤᱥᱴᱮᱢ ᱜᱮ ᱵᱟᱹᱧ ᱵᱟᱲᱟᱭᱟ, ᱢᱟᱱᱮ ᱦᱚᱭ ᱫᱚ ᱦᱚᱭ ᱜᱮ᱾ ᱟᱫᱚ ᱯᱷᱤᱨᱤ ᱢᱤᱱᱟᱹᱧᱟ, ᱟᱨ ᱱᱚᱣᱟ ᱦᱚᱸ ᱚᱯᱷ ᱥᱤᱡᱮᱱ ᱠᱟᱱᱟ ᱥᱮ᱾ ᱟᱫᱚ ᱯᱟᱴᱤ, ᱫᱮᱞᱟ ᱱᱚᱜᱼᱚᱭ ᱥᱟᱦᱤᱞ ᱵᱚᱠᱚᱧ ᱱᱟᱥᱛᱟᱭ ᱥᱩᱨ ᱠᱮᱜᱼᱟ, ᱡᱚᱢ ᱩᱛᱟᱹᱨ ᱞᱟᱝ, ᱟᱨ ᱴᱟᱭᱤᱢ ᱠᱚᱦᱚᱸ ᱵᱟᱹᱭ ᱵᱟᱹᱭ ᱛᱮ ᱦᱩᱭ ᱪᱟᱞᱟᱜ ᱠᱟᱱᱟ, ᱵᱟᱠᱷᱟᱱ ᱪᱮᱫ ᱤᱧ ᱢᱮᱱᱟ, ᱴᱨᱮᱱ ᱜᱟᱹᱰᱤ ᱢᱟ ᱵᱟᱭ ᱛᱟᱺᱜᱤᱭᱟ, ᱵᱟᱲᱟᱭ ᱜᱮᱭᱟ᱾ ᱟᱨ ᱱᱚᱜᱼᱚᱭ ᱱᱚᱝᱠᱟ ᱱᱟᱦᱟᱜ ᱵᱚᱠᱚᱧ ᱚᱲᱟᱜ ᱨᱮ ᱱᱚᱣᱟ ᱫᱷᱟᱣ ᱫᱚ ᱥᱮᱠᱮᱱᱰ ᱵᱟᱨ ᱦᱮᱡ ᱦᱩᱭᱩᱜ ᱠᱟᱱᱟ᱾ ᱢᱟᱲᱟᱝ ᱢᱤᱫ ᱫᱷᱟᱣ ᱤᱧ ᱦᱮᱡ ᱞᱮᱱᱟ ᱛᱟᱵᱚᱱ, ᱚᱱᱟ ᱵᱷᱤᱰᱤᱭᱳ ᱠᱚ ᱱᱟᱦᱟᱜ ᱯᱮ ᱧᱮᱞ ᱠᱟᱜ ᱜᱮᱭᱟ᱾ ᱟᱨ ᱱᱚᱜᱼᱚᱭ ᱱᱚᱣᱟ ᱱᱟᱦᱟᱜ ᱡᱚᱢ ᱦᱚᱪᱚ ᱞᱤᱧᱟ ᱵᱚᱠᱚᱧ ᱥᱮᱛᱟᱜ ᱥᱮᱛᱟᱜ ᱨᱮ ᱱᱟᱥᱛᱟ ᱯᱟᱹᱱᱤ᱾ ᱵᱟ ᱵᱚᱠᱚᱧ? ᱮᱠᱫᱚᱢ᱾ ᱟᱨ ᱵᱤᱫᱟᱹᱭ ᱜᱚᱫ ᱠᱟᱹᱞᱤᱧᱟ᱾ ᱵᱤᱫᱟᱹᱭ ᱦᱩᱭᱩᱜ ᱥᱚᱢᱚᱭ ᱠᱚ ᱦᱩᱭᱩᱜ ᱠᱟᱱᱟ ᱥᱮ? ᱦᱳᱭᱛᱚ᱾ ᱟᱨ ᱵᱚᱠᱚᱧᱟᱜ ᱢᱩᱰᱨᱟᱹ ᱫᱚ ᱱᱟᱦᱟᱜ ᱱᱚᱜᱼᱚᱭ ᱱᱚᱝᱠᱟ ᱯᱩᱨᱟᱹ ᱦᱮᱭᱟᱨ ᱥᱴᱟᱭᱤᱞ ᱯᱩᱨᱟᱹ ᱪᱮᱧᱡᱽ ᱩᱛᱟᱹᱨ ᱟᱠᱟᱫ ᱛᱟᱵᱚᱱ, ᱯᱩᱨᱟᱹ ᱤᱭᱟᱹ ᱞᱮᱠᱟ, ᱱᱮᱢᱟᱨ ᱞᱮᱠᱟ᱾ ᱟᱞᱚ ᱥᱮ᱾ ᱦᱮᱸ? ᱟᱞᱚ ᱥᱮ᱾ ᱟᱢᱤᱡ ᱯᱷᱮᱵᱟᱨᱟᱭᱤᱴ ᱯᱞᱮᱭᱟᱨ ᱫᱚ ᱵᱚᱠᱚᱧ ᱚᱠᱚᱭ ᱠᱟᱱᱟᱭ? ᱩᱱᱤ ᱜᱮ, ᱱᱮᱢᱟᱨ ᱜᱮ᱾ ᱱᱮᱢᱟᱨ ᱜᱮ? ᱚᱱᱟ ᱛᱮᱜᱮ ᱢᱤᱫ ᱫᱷᱟᱣ, ᱟᱢᱟᱜ ᱚᱱᱟ ᱯᱷᱮᱥᱵᱩᱠ ᱟᱭᱰᱤ ᱢᱟ ᱥᱟᱦᱤᱞ JR, ᱡᱟᱦᱟᱸ ᱞᱮᱠᱟ ᱱᱮᱢᱟᱨ JR, ᱩᱱᱤᱭᱟᱜ ᱜᱮᱢ ᱯᱷᱚᱞᱳ ᱟᱠᱟᱫ ᱯᱟᱞᱮᱫ JR ᱫᱚ᱾ ᱮᱠᱫᱚᱢ, ᱮᱠᱫᱚᱢ᱾ ᱟᱭᱰᱚᱞ ᱠᱟᱱᱟᱭ᱾ ᱟᱨ ᱚᱰᱚᱠ ᱩᱛᱟᱹᱨ ᱦᱩᱭᱱᱟ ᱛᱟᱵᱚᱱ ᱵᱚᱠᱚᱧ ᱛᱟᱠᱚ ᱚᱲᱟᱜ ᱠᱷᱚᱱᱟᱜ ᱦᱚᱸ ᱱᱤᱛᱚᱜ ᱫᱚ ᱱᱟᱦᱟᱜ᱾ ᱟᱨ ᱴᱟᱭᱤᱢ ᱫᱚ ᱥᱟᱰᱮᱭᱮᱱᱟ 8:37 ᱟᱨ ᱴᱨᱮᱱ ᱛᱟᱵᱚᱱ ᱢᱮᱱᱟᱜᱼᱟ 9 ᱵᱟᱡᱮ᱾ ᱟᱨ ᱱᱚᱜᱼᱚᱭ ᱱᱚᱝᱠᱟ ᱱᱟᱦᱟᱜ ᱛᱟᱵᱚᱱ ᱵᱚᱠᱚᱧ ᱛᱟᱠᱚ ᱚᱲᱟᱜ ᱞᱟᱥᱴ ᱴᱟᱭᱤᱢ ᱨᱮ ᱟᱨᱦᱚᱸᱧ ᱫᱮᱠᱷᱟᱣ ᱛᱟᱨᱟ ᱧᱚᱜ ᱟᱯᱮ ᱠᱟᱱᱟ᱾ ᱢᱟᱲᱟᱝ ᱢᱟ ᱢᱤᱫ ᱫᱷᱟᱣ ᱤᱧ ᱫᱮᱠᱷᱟᱣᱟᱫ ᱯᱮᱭᱟ ᱛᱟᱦᱮᱸᱫ, ᱟᱫᱚ ᱵᱟᱭ ᱪᱟᱱᱥ ᱯᱮ ᱦᱤᱲᱤᱧ ᱛᱟᱦᱮᱱ ᱠᱟᱜ ᱠᱷᱟᱱᱤᱧ ᱢᱮᱱᱮᱫᱼᱟ, ᱟᱨ ᱜᱟᱹᱰᱤ ᱫᱚ ᱱᱟᱦᱟᱜ ᱛᱤᱧ ᱦᱟᱱᱮ ᱵᱟᱹᱜᱤᱭᱟᱜ ᱠᱟᱹᱱᱟᱹᱧ᱾ ᱟᱨ ᱛᱟᱵᱚᱱ ᱥᱮᱴᱮᱨ ᱩᱛᱟᱹᱨ ᱦᱩᱭᱱᱟ ᱴᱟᱴᱟ ᱱᱚᱜᱚᱨ ᱨᱮᱞᱣᱮ ᱥᱴᱮᱥᱚᱱ᱾ ᱟᱨ ᱴᱟᱭᱤᱢ ᱫᱚ ᱱᱟᱦᱟᱜ ᱥᱟᱰᱮᱭᱮᱱᱟ 8:41᱾ ᱟᱨ ᱴᱨᱮᱱ ᱫᱚ ᱱᱟᱦᱟᱜ ᱢᱮᱱᱟᱜᱼᱟ ᱛᱟᱵᱚᱱ 9 ᱵᱟᱡᱮ᱾ 1 ᱢᱤᱱᱤᱴ ᱦᱚᱸ ᱛᱟᱭᱱᱚᱢ ᱟᱠᱟᱱᱟ ᱠᱷᱟᱱ ᱢᱟ ᱱᱟᱦᱟᱜ ᱚᱱᱟ ᱢᱟ ᱢᱮᱱᱮᱫᱼᱟ ᱠᱚ, ᱪᱮᱫ ᱤᱧ ᱢᱮᱱᱟ, ᱚᱱᱟ ᱢᱟ ᱵᱚᱱᱫᱮ ᱵᱷᱟᱨᱚᱛ ᱴᱨᱮᱱ ᱢᱟ ᱱᱟᱦᱟᱜ 1 ᱢᱤᱱᱤᱴ ᱦᱚᱸ ᱛᱟᱭᱱᱚᱢ ᱟᱠᱟᱱ ᱠᱷᱟᱱ ᱫᱚ ᱯᱟᱨᱚᱢ ᱩᱛᱟᱹᱨᱚᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱦᱚᱨᱚᱵᱚᱨᱚ ᱦᱮᱡ ᱦᱩᱭᱱᱟ ᱛᱟᱵᱚᱱ᱾ ᱱᱚᱜᱼᱚ ᱱᱚᱝᱠᱟ ᱛᱟᱵᱚᱱ ᱴᱟᱴᱟ ᱱᱚᱜᱚᱨ ᱨᱮᱞᱣᱮ ᱥᱴᱮᱥᱚᱱ, ᱠᱷᱟᱹᱞᱤ ᱴᱨᱮᱱ ᱜᱮ ᱯᱮᱨᱮᱡ ᱟᱠᱟᱱᱟ, ᱡᱟᱦᱟᱸ ᱥᱮᱫ ᱮᱢ ᱠᱚᱭᱚᱜᱟ ᱴᱨᱮᱱ ᱜᱮ᱾ ᱵᱚᱠᱚᱧ, ᱟᱢ ᱦᱚᱸᱞᱤᱧ ᱤᱫᱤ ᱛᱚᱨᱟ ᱢᱮᱭᱟ ᱛᱮᱦᱮᱧ ᱫᱚ᱾ ᱥᱟᱶ ᱥᱟᱶ ᱵᱚ ᱥᱮᱱᱚᱜᱼᱟ, ᱨᱟᱹᱥᱠᱟᱹ ᱵᱩᱡᱷᱟᱹᱜᱼᱟ᱾ ᱥᱟᱶ ᱥᱟᱶ ᱵᱚ ᱥᱮᱱᱚᱜᱼᱟ, ᱨᱟᱹᱥᱠᱟᱹ ᱵᱩᱡᱷᱟᱹᱜᱼᱟ᱾ ᱤᱧ ᱢᱮᱱᱟ, ᱟᱢ ᱦᱚᱸᱞᱤᱧ ᱤᱫᱤ ᱛᱚᱨᱟ ᱢᱮᱭᱟ᱾ ᱚᱱᱟ ᱢᱟ ᱦᱩᱭ ᱠᱚᱜ ᱜᱮᱭᱟ, ᱟᱫᱚ ᱪᱤᱠᱟᱹᱭᱟᱢ? ᱠᱟᱹᱢᱤ ᱠᱚ ᱠᱟᱹᱴᱤᱡ᱾ ᱟᱨ ᱪᱤᱠᱟᱹᱭᱟᱢ, ᱥᱮᱱᱚᱜ ᱟᱵᱚ ᱟᱨ ᱪᱮᱫ? ᱟᱨ ᱢᱤᱫ ᱫᱤᱱ᱾ ᱟᱨ ᱢᱤᱫ ᱫᱤᱱ᱾ ᱟᱨ ᱢᱤᱫ ᱫᱤᱱ ᱫᱚ ᱱᱚᱝᱠᱟᱱ ᱫᱤᱱ ᱥᱮᱴᱮᱨᱚᱜᱼᱟ ᱪᱮ ᱵᱟᱝᱟ? ᱥᱮᱴᱮᱨᱚᱜᱼᱟ, ᱪᱮᱫᱟᱜ ᱵᱟᱝ? ᱥᱮᱴᱮᱨ ᱦᱚᱪᱚᱭᱟ ᱵᱚ ᱟᱵᱚ ᱜᱮ᱾ ᱟᱵᱚ ᱜᱮᱵᱚᱱ ᱪᱟᱞᱟᱜᱼᱟ ᱱᱟᱦᱟᱜ᱾ ᱟᱪᱪᱷᱟ᱾ ᱱᱚᱣᱟ ᱴᱨᱮᱱ ᱫᱚ ᱱᱟᱦᱟᱜ ᱛᱟᱵᱚᱱ ᱞᱳᱠᱟᱞ ᱴᱨᱮᱱ ᱠᱟᱱᱟ᱾ ᱟᱨ ᱛᱟᱺᱜᱤ ᱛᱟᱺᱜᱤ ᱛᱮ 10 ᱢᱤᱱᱤᱴ ᱜᱟᱱ ᱦᱩᱭ ᱜᱚᱫ ᱮᱱᱟ, ᱟᱹᱣᱨᱤ ᱦᱤᱡᱩᱜ ᱜᱮᱭᱟ ᱛᱟᱵᱚᱱ ᱵᱚᱱᱫᱮ ᱵᱷᱟᱨᱚᱛ ᱴᱨᱮᱱ ᱫᱚ ᱱᱟᱦᱟᱜ᱾ ᱞᱮᱴ ᱨᱮ ᱫᱮᱠᱷᱟᱣᱮᱫᱼᱟ ᱛᱟᱵᱚᱱ 9:28 ᱨᱮ᱾ ᱮᱦᱚᱵ ᱢᱟ ᱮᱱᱟᱝ ᱢᱟ 9ᱴᱟ ᱨᱤᱧ ᱫᱮᱠᱷᱟᱣ ᱟᱯᱮ ᱠᱟᱱ ᱛᱟᱦᱮᱸᱫ, ᱞᱟᱹᱭ ᱟᱯᱮ ᱠᱟᱱ ᱛᱟᱦᱮᱸᱫ ᱛᱟᱵᱚᱱ, ᱟᱫᱚ ᱱᱤᱛᱚᱜ ᱫᱚ ᱱᱟᱦᱟᱜ 9:28 ᱮ ᱫᱮᱠᱷᱟᱣᱮᱫᱼᱟ ᱛᱟᱵᱚᱱ᱾ ᱟᱨ ᱱᱚᱣᱟ ᱫᱚ ᱱᱟᱦᱟᱜ ᱠᱷᱚᱲᱚᱜᱽᱯᱩᱨ ᱫᱷᱟᱹᱵᱤᱡ ᱜᱮ ᱱᱟᱦᱟᱜ ᱥᱮᱱᱚᱜᱼᱟ ᱯᱟᱞᱮᱫ᱾ ᱟᱨ ᱱᱤᱛᱚᱜ ᱵᱚᱠᱚᱧ ᱯᱩᱨᱟᱹ ᱵᱞᱚᱜ ᱵᱮᱱᱟᱣ ᱨᱮ ᱢᱮᱱᱟᱭᱟ, ᱵᱤᱡᱤ᱾ ᱵᱚᱠᱚᱧ, ᱜᱟᱱᱮᱜ ᱟᱢ ᱪᱮᱫ? ᱜᱟᱱᱮᱜ ᱟᱢ, ᱜᱟᱱᱮᱜ ᱟᱢ᱾ ᱦᱳᱭ᱾ 9ᱴᱟ ᱠᱷᱚᱱᱟᱜ ᱛᱟᱵᱚᱱ 9:28 ᱮᱱᱟ, ᱟᱨ 9:28 ᱠᱷᱚᱱᱟᱜ ᱱᱤᱛᱚᱜ 11:37 ᱮᱱᱟ ᱛᱟᱵᱚᱱ ᱚᱱᱟ ᱵᱚᱱᱫᱮ ᱵᱷᱟᱨᱚᱛ ᱴᱨᱮᱱ᱾ ᱟᱨ ᱦᱚᱞᱟ ᱢᱟ ᱡᱚᱴᱟᱣ ᱠᱚᱲᱟ ᱛᱟᱦᱮᱸᱫ ᱮ ᱞᱟᱹᱭᱟᱹᱧ ᱠᱟᱱᱟ, ᱢᱮᱱᱮᱫᱼᱟ ᱚᱱᱟ ᱫᱚ 1 ᱢᱤᱱᱤᱴ ᱦᱚᱸ ᱵᱟᱭ ᱞᱮᱴᱚᱜᱼᱟ, ᱚᱱᱟ ᱫᱚ ᱴᱟᱭᱤᱢ ᱴᱮᱵᱩᱞ ᱨᱮᱜᱮ ᱥᱮᱴᱮᱨᱚᱜ ᱱᱤᱦᱟᱹᱛᱤ ᱫᱚᱨᱠᱟᱨ᱾ ᱮᱱᱠᱷᱟᱱ ᱚᱱᱟ ᱦᱤᱥᱟᱹᱵ ᱛᱮ ᱯᱩᱨᱟᱹ ᱴᱟᱭᱤᱢ ᱴᱮᱵᱩᱞ ᱨᱮᱜᱮ ᱞᱮ ᱥᱮᱴᱮᱨ ᱮᱱᱟ, ᱫᱮᱠᱷᱞᱟ ᱵᱮᱲᱟ ᱠᱚ ᱟᱨ ᱚᱱᱮ ᱚᱱᱠᱟ᱾ ᱟᱨ ᱱᱤᱛᱚᱜ ᱢᱟ ᱱᱟᱦᱟᱜ 9:55 ᱥᱟᱰᱮᱭᱮᱱ ᱜᱮᱭᱟ, ᱮᱱᱠᱷᱟᱱ ᱱᱤᱛᱚᱜ ᱫᱚ ᱟᱨᱚ ᱵᱚᱠᱚᱧ ᱛᱟᱠᱚ ᱚᱲᱟᱜ ᱜᱮ ᱨᱩᱣᱟᱹᱲ ᱦᱩᱭᱩᱜ ᱠᱟᱱᱟ᱾ ᱟᱨ ᱪᱮᱫ ᱮᱢ ᱪᱤᱠᱟᱹᱭᱟ? ᱩᱴᱷᱟᱹᱣ ᱟᱞᱮ ᱟᱨ 11ᱴᱟ ᱞᱮᱠᱟᱞᱮ ᱚᱰᱚᱠᱚᱜᱼᱟ ᱛᱟᱵᱚᱱ᱾ ᱟᱨ ᱡᱟᱦᱟᱸ ᱦᱟᱱᱟ ᱟᱹᱭᱩᱵ ᱵᱷᱤᱛᱟᱹᱨ ᱛᱮ ᱥᱮᱴᱮᱨ ᱠᱟᱛᱷᱟ, ᱚᱱᱟ ᱫᱚ ᱟᱹᱭᱩᱵ ᱵᱷᱤᱛᱟᱹᱨ ᱛᱮᱦᱚᱸ ᱵᱟᱝ ᱥᱮᱴᱮᱨ ᱦᱩᱭ ᱫᱟᱲᱮᱭᱟᱜᱼᱟ ᱯᱟᱞᱮᱫ᱾ ᱟᱨᱦᱚᱸ ᱧᱤᱫᱟᱹ ᱴᱨᱟᱵᱷᱮᱞᱤᱝ ᱪᱮ ᱪᱮᱫ ᱞᱮᱠᱟᱱᱟᱜ ᱦᱩᱭᱩᱜᱼᱟ, ᱤᱧ ᱵᱟᱹᱧ ᱢᱮᱱ ᱫᱟᱲᱮᱭᱟᱜ ᱠᱟᱱᱟ ᱛᱟᱵᱚᱱ᱾ ᱟᱹᱰᱤ ᱦᱚᱞᱚ ᱠᱚᱪᱚᱢ ᱵᱩᱡᱷᱟᱹᱣᱟ ᱱᱚᱜᱼᱚᱭ ᱱᱚᱝᱠᱟ᱾ ᱱᱚᱣᱟ ᱵᱚᱱᱫᱮ ᱵᱷᱟᱨᱚᱛ ᱴᱨᱮᱱ ᱦᱚᱸᱭ ᱱᱚᱝᱠᱟᱭ ᱠᱷᱟᱱ ᱟᱨ ᱪᱮᱫ ᱮᱢ ᱢᱮᱱᱟ? A few moments later. ᱟᱨ ᱛᱟᱵᱚᱱ ᱥᱟᱦᱤᱞ ᱵᱚᱠᱚᱧ ᱛᱟᱠᱚ ᱚᱲᱟᱜ ᱥᱮᱴᱮᱨ ᱠᱟᱛᱮᱫ ᱞᱮ ᱟᱨᱟᱢ ᱵᱟᱲᱟ ᱧᱚᱜ ᱮᱱᱟ᱾ ᱟᱨ ᱴᱨᱮᱱ ᱢᱟ ᱦᱟᱸᱜ ᱚᱱᱮ ᱚᱱᱠᱟ ᱛᱟᱵᱚᱱ 9ᱴᱟ ᱠᱷᱚᱱᱟᱜ 9:28 ᱮᱱᱟ, 9:28 ᱠᱷᱚᱱᱟᱜ ᱟᱨᱦᱚᱸ 11:37 ᱮᱱᱟ, 11:37 ᱠᱷᱚᱱᱟᱜ 11:52 ᱮᱱᱟ᱾ ᱟᱫᱚ ᱱᱤᱛᱚᱜ ᱫᱚ ᱱᱟᱦᱟᱜ ᱴᱟᱭᱤᱢ ᱫᱚ ᱱᱟᱦᱟᱜ ᱵᱟᱭ ᱪᱮᱧᱡᱽ ᱩᱛᱟᱹᱨᱚᱜᱼᱟ ᱛᱟᱵᱚᱱ᱾ ᱟᱫᱚ ᱥᱟᱦᱤᱞ ᱵᱚᱠᱚᱧᱟᱜ ᱨᱩᱢ ᱨᱮ ᱱᱤᱛᱚᱜ ᱛᱟᱵᱚᱱ ᱥᱤᱛᱩᱝ ᱵᱟᱨᱦᱮ ᱨᱮᱢᱟ ᱚᱱᱠᱟ ᱜᱚᱨᱚᱢ ᱵᱩᱡᱷᱟᱹᱜ ᱠᱟᱱᱟ, ᱟᱫᱚ ᱮᱥᱤ ᱦᱟᱣᱟ ᱡᱚᱢ ᱧᱚᱜ ᱦᱩᱭᱩᱜ ᱠᱟᱱᱟ ᱱᱚᱣᱟ ᱠᱩᱞᱟᱨ ᱦᱟᱣᱟ ᱠᱚ ᱥᱟᱦᱤᱞ ᱵᱚᱠᱚᱧᱟᱜ ᱨᱩᱢ ᱨᱮ᱾ ᱟᱨ ᱟᱹᱰᱤ ᱟᱨᱟᱢᱮ ᱛᱟᱦᱮᱱ ᱠᱟᱱᱟ ᱱᱩᱭ ᱫᱚ ᱯᱟᱠᱟ ᱫᱟᱞᱟᱱ ᱚᱲᱟᱜ ᱨᱮ, ᱢᱮᱱ ᱞᱮᱠᱷᱟᱱ ᱫᱚ ᱮᱥᱤ ᱯᱟᱝᱠᱷᱟ ᱦᱟᱣᱟ ᱞᱟᱛᱟᱨ ᱨᱮ᱾ ᱟᱨ ᱤᱧ ᱢᱟ ᱵᱟᱭ ᱥᱮᱱᱚᱜ ᱥᱟᱱᱟᱧ ᱠᱟᱱᱟ, ᱟᱨ ᱪᱤᱠᱟᱹ ᱢᱟ ᱥᱮᱱ ᱢᱟ ᱦᱩᱭᱩᱜ ᱜᱮᱭᱟ, ᱵᱟᱠᱷᱟᱱ ᱫᱚ ᱦᱤᱡᱩᱜ ᱠᱷᱟᱱ ᱫᱚ ᱵᱟᱨ ᱯᱮ ᱫᱤᱱ ᱜᱟᱱ ᱫᱚ ᱵᱟᱥᱟᱭ ᱢᱮ᱾ ᱟᱫᱚ ᱟᱨ ᱵᱚᱠᱚᱧᱟᱜ ᱱᱚᱣᱟ ᱥᱟᱫᱚᱢ ᱛᱮᱜᱮ ᱱᱤᱛᱚᱜ ᱥᱮᱴᱮᱨ ᱦᱚᱴᱚ ᱠᱟᱹᱞᱤᱧᱟ ᱢᱮᱱᱫᱚ ᱨᱮᱞᱣᱮ ᱥᱴᱮᱥᱚᱱ᱾ ᱟᱨ ᱛᱮᱦᱮᱧ ᱫᱚ ᱥᱟᱦᱤᱞ ᱵᱟᱵᱟ ᱦᱚᱸ ᱢᱮᱱᱟᱭᱟ ᱱᱟᱦᱟᱜ ᱚᱲᱟᱜ ᱨᱮᱜᱮ, ᱛᱮᱦᱮᱧ ᱫᱚ ᱪᱷᱩᱴᱤ ᱨᱮᱜᱮ ᱢᱮᱱᱟᱭᱟ᱾ ᱴᱷᱤᱠ ᱜᱮᱭᱟ ᱵᱟ ᱛᱚᱵᱮ᱾ ᱦᱳᱭ᱾ ᱟᱨ ᱛᱟᱵᱚᱱ ᱱᱤᱛᱚᱜ ᱩᱛᱟᱹᱨ ᱥᱮᱴᱮᱨ ᱩᱛᱟᱹᱨᱚᱜ ᱠᱟᱱᱟ ᱵᱚᱱᱫᱮ ᱵᱷᱟᱨᱚᱛ ᱴᱨᱮᱱ᱾ ᱟᱨ ᱵᱚᱱᱫᱮ ᱵᱷᱟᱨᱚᱛ ᱴᱨᱮᱱ ᱨᱮᱫᱚ ᱱᱟᱦᱟᱜ ᱱᱚᱣᱟ ᱫᱷᱟᱣ ᱜᱮ ᱱᱟᱦᱟᱜ ᱤᱧᱟᱹᱜ ᱯᱷᱟᱥᱴ ᱴᱟᱭᱤᱢ ᱴᱨᱟᱵᱷᱮᱞᱤᱝ ᱫᱚ ᱱᱟᱦᱟᱜ ᱦᱩᱭᱩᱜᱼᱟ᱾ ᱟᱨ ᱟᱹᱰᱤ ᱦᱟᱭ ᱯᱷᱟᱭ ᱴᱨᱮᱱ ᱞᱮᱠᱟ ᱧᱮᱞᱚᱜ ᱠᱟᱱᱟ ᱛᱟᱵᱚᱱ, ᱚᱱᱟ ᱵᱩᱞᱮᱴ ᱴᱨᱮᱱ ᱞᱮᱠᱟ ᱧᱮᱞᱚᱜ ᱠᱟᱱᱟ᱾ ᱯᱩᱨᱟᱹ ᱮᱥᱤ ᱯᱷᱤᱴᱤᱝ ᱴᱨᱮᱱ ᱛᱟᱵᱚᱱ᱾ ᱟᱨ ᱥᱤᱥᱤ ᱠᱮᱢᱮᱨᱟ ᱜᱚᱴᱟ ᱯᱷᱤᱴᱤᱝ ᱟᱠᱟᱱᱟ ᱱᱚᱣᱟ ᱴᱨᱮᱱ ᱨᱮᱫᱚ᱾ ᱵᱟ ᱯᱟᱴᱤ, ᱡᱟᱦᱟᱱᱟᱜ ᱠᱩᱢᱵᱽᱲᱩ ᱚᱱᱠᱟ ᱵᱟᱭ ᱦᱩᱭ ᱜᱚᱫᱚᱜᱼᱟ ᱪᱮ? ᱟᱨ ᱛᱟᱵᱚᱱ ᱱᱚᱜᱼᱚᱭ ᱱᱚᱣᱟ ᱫᱟᱜ ᱵᱳᱛᱚᱞ ᱠᱚ ᱯᱩᱨᱟᱹ ᱯᱷᱨᱤ ᱛᱮᱠᱚ ᱮᱢ ᱠᱟᱜᱼᱟ ᱱᱚᱣᱟ ᱵᱚᱜᱤ ᱨᱮ, ᱱᱚᱣᱟ ᱴᱨᱮᱱ ᱨᱮᱫᱚ᱾ ᱱᱚᱣᱟ ᱴᱨᱮᱱ ᱨᱮᱫᱚ ᱯᱷᱨᱤ ᱠᱚᱛᱮ ᱜᱮᱠᱚ ᱮᱢᱟ ᱯᱟᱞᱮ᱾ ᱱᱚᱣᱟ ᱫᱷᱟᱣ ᱫᱚ ᱤᱧ ᱯᱷᱟᱥᱴ ᱴᱟᱭᱤᱢ ᱩᱛᱟᱹᱨᱤᱧ ᱵᱟᱲᱟᱭᱮᱫᱼᱟ, ᱪᱮᱫᱟᱜ ᱥᱮ ᱵᱟᱵᱚ ᱴᱨᱟᱵᱷᱮᱞᱤᱝ ᱵᱤᱰᱟᱹᱣ ᱟᱠᱟᱫ ᱪᱮ᱾ ᱟᱨ ᱯᱟᱴᱤ ᱢᱟ ᱚᱱᱠᱟᱭ ᱵᱩᱡᱷᱟᱹᱣᱮᱫᱼᱟ, ᱢᱮᱱᱮᱫᱼᱟ ᱩᱰᱟᱹᱜ ᱜᱟᱹᱰᱤ ᱛᱤᱧ ᱥᱮᱱᱚᱜ ᱠᱟᱱᱟ ᱪᱮ᱾ ᱥᱟᱹᱨᱤ ᱪᱮ ᱯᱟᱴᱤ ᱚᱱᱠᱟ ᱵᱩᱡᱷᱟᱹᱣᱮᱫᱼᱟ? ᱦᱮᱸ᱾ ᱩᱰᱟᱹᱜ ᱜᱟᱹᱰᱤ ᱫᱚ ᱵᱟᱝ ᱠᱟᱱᱟ ᱯᱟᱴᱤ, ᱴᱨᱮᱱ ᱠᱟᱱᱟ᱾ ᱦᱮᱸ᱾ ᱟᱨ ᱡᱚᱢ ᱜᱮ ᱛᱤᱨᱮ ᱠᱚ ᱟᱹᱜᱩᱣᱟᱫ ᱞᱟᱝᱟ? ᱡᱚᱢ ᱫᱟᱜ ᱢᱟᱠᱚ ᱟᱹᱜᱩᱣᱟᱫ ᱞᱟᱝ, ᱫᱟᱜ ᱧᱩ ᱛᱮᱫᱚ ᱵᱟᱞᱟᱝ ᱛᱟᱦᱮᱸ ᱫᱟᱲᱮᱭᱟᱜ ᱫᱚ, ᱡᱚᱢ ᱫᱚᱨᱠᱟᱨ᱾ ᱠᱟᱹᱥᱤ ᱡᱤᱞ ᱟᱨ ᱫᱟᱠᱟ ᱠᱚ ᱟᱹᱜᱩᱣᱟᱫ ᱞᱟᱝᱟ᱾ ᱚᱱᱟ ᱫᱚ ᱯᱷᱨᱤ ᱛᱮᱠᱚ ᱮᱢᱚᱜᱼᱟ? ᱦᱮᱸ᱾ ᱚ ᱦᱚᱸ, ᱮᱱᱠᱷᱟᱱ ᱢᱟ ᱟᱹᱰᱤ ᱠᱩᱥᱤ ᱨᱮᱱᱟᱜ ᱠᱟᱛᱷᱟ᱾ ᱯᱩᱨᱟᱹ᱾ Number 20898, Ranchi Howrah Vande Bharat Express, operated by Indian Railways. This train has seven chair cars and one executive chair car. A few moments later. ᱟᱨ ᱯᱩᱨᱟᱹᱯᱩᱨᱤ ᱥᱮᱴᱮᱨ ᱩᱛᱟᱹᱨ ᱦᱩᱭᱱᱟ ᱛᱟᱵᱚᱱ ᱦᱟᱣᱲᱟ ᱥᱴᱮᱥᱚᱱ, ᱢᱮᱱᱫᱚ ᱱᱟᱦᱟᱜ ᱠᱳᱞᱠᱟᱛᱟ᱾ ᱴᱟᱭᱤᱢ ᱥᱟᱰᱮᱭᱮᱱᱟ 4:15᱾ ᱟᱨ ᱱᱚᱸᱰᱮ ᱠᱷᱚᱱᱟᱜ ᱟᱨ ᱢᱤᱫᱴᱟᱝ ᱴᱨᱮᱱ ᱯᱩᱨᱟᱹᱯᱩᱨᱤ ᱠᱚᱱᱯᱷᱟᱨᱢ ᱞᱮᱱᱟ᱾ ᱟᱫᱚ ᱴᱟᱴᱟ ᱵᱟᱡᱟᱨ ᱨᱮᱜᱮ ᱱᱚᱣᱟ ᱴᱨᱮᱱ ᱞᱮᱴ ᱮᱱᱛᱮ ᱱᱟᱦᱟᱜ ᱚᱱᱟ ᱴᱨᱮᱱ ᱫᱚᱞᱤᱧ ᱯᱟᱨᱚᱢ ᱦᱚᱪᱚ ᱠᱮᱜᱼᱟ᱾ ᱟᱫᱚ ᱱᱤᱛᱚᱜ ᱱᱟᱦᱟᱜ ᱚᱠᱟ ᱴᱨᱮᱱ ᱠᱚ ᱴᱤᱠᱤᱴ ᱟᱹᱞᱤᱧ ᱠᱟᱱᱟ ᱟᱨ ᱧᱟᱢᱚᱜ ᱠᱟᱱᱟ ᱪᱮ ᱵᱟᱝ, ᱵᱟᱠᱷᱟᱱ ᱫᱚ ᱱᱟᱦᱟᱜ ᱟᱨᱦᱚᱸ ᱜᱟᱯᱟ ᱥᱮᱛᱟᱜ ᱩᱛᱟᱹᱨ ᱜᱮ ᱱᱟᱦᱟᱜ ᱥᱮᱱ ᱯᱟᱲᱟᱜᱼᱟ᱾ ᱟᱹᱰᱤ ᱢᱩᱥᱠᱤᱞ ᱛᱟᱵᱚᱱ᱾ ᱟᱫᱚ ᱧᱮᱞᱟᱵᱚ ᱯᱚᱡᱤᱥᱚᱱ ᱜᱮ ᱱᱟᱦᱟᱜ ᱪᱮᱫ ᱞᱮᱠᱟ ᱠᱟᱱᱟ, ᱵᱷᱤᱰᱤᱭᱳ ᱨᱮ ᱛᱚᱸᱜᱮ ᱛᱟᱦᱮᱸ ᱠᱚᱜ ᱯᱮ ᱛᱟᱵᱚᱱ᱾ ᱟᱨ ᱟᱹᱰᱤ ᱠᱚᱰᱨᱟ ᱵᱷᱤᱲ ᱛᱟᱵᱚᱱ ᱦᱟᱣᱲᱟ ᱥᱴᱮᱥᱚᱱ ᱫᱚ, ᱟᱹᱰᱤ ᱠᱚᱰᱨᱟ ᱢᱮᱱᱠᱷᱟᱱ ᱟᱹᱰᱤ ᱠᱚᱰᱨᱟ᱾ ᱦᱟᱣᱲᱟ ᱨᱮᱞᱣᱮ ᱥᱴᱮᱥᱚᱱ ᱥᱮᱴᱮᱨ ᱠᱟᱛᱮᱫ ᱢᱟ ᱛᱟᱵᱚᱱ ᱱᱤᱛᱚᱜ ᱢᱟ ᱨᱮᱥᱴ ᱜᱮ ᱯᱟᱲᱟᱜᱼᱟ᱾ ᱟᱨ ᱴᱨᱮᱱ ᱦᱚᱸ ᱱᱟᱦᱟᱜ ᱵᱟᱭ ᱠᱚᱱᱯᱷᱟᱨᱢ ᱟᱠᱟᱱᱟ ᱛᱟᱵᱚᱱ, ᱢᱮᱱᱫᱚ ᱱᱟᱦᱟᱜ ᱢᱟᱞᱫᱟ ᱥᱮᱱᱚᱜ ᱵᱟᱠᱷᱨᱟ ᱩᱱᱤ ᱫᱟᱫᱟ ᱦᱚᱲ ᱵᱟᱭ ᱠᱚᱱᱯᱷᱟᱨᱢ ᱟᱠᱟᱫᱼᱟ᱾ ᱟᱫᱚ ᱱᱚᱣᱟ ᱠᱚᱨᱮ ᱨᱮᱥᱴ ᱵᱟᱠᱷᱨᱟ ᱛᱟᱵᱚᱱ ᱟᱹᱰᱤ ᱢᱩᱥᱠᱤᱞ ᱛᱟᱵᱚᱱ, ᱫᱩᱲᱩᱵ ᱵᱟᱠᱷᱨᱟ ᱡᱟᱭᱜᱟ ᱦᱚᱸ ᱵᱟᱹᱪᱩᱜᱼᱟ᱾ ᱟᱨ ᱱᱚᱣᱟ ᱪᱮᱫ ᱯᱟᱝᱠᱷᱟ ᱠᱚ ᱞᱟᱜᱟᱣ ᱟᱠᱟᱫ, ᱤᱧ ᱢᱟ ᱟᱹᱰᱤ ᱢᱩᱥᱠᱤᱞ ᱜᱤᱧ ᱵᱩᱡᱷᱟᱹᱣᱮᱫᱼᱟ ᱛᱟᱵᱚᱱ᱾ ᱱᱚᱣᱟ ᱢᱟ ᱦᱮᱞᱤᱠᱚᱯᱴᱟᱨ ᱠᱚᱨᱮ ᱜᱮᱠᱚ ᱞᱟᱜᱟᱣᱟ ᱱᱚᱝᱠᱟᱱᱟᱜ ᱯᱟᱝᱠᱷᱟ ᱢᱟ᱾ ᱟᱹᱰᱤ ᱢᱟᱨᱟᱝ ᱢᱟᱨᱟᱝ ᱫᱚ ᱦᱮᱞᱤᱠᱚᱯᱴᱟᱨ ᱨᱮᱭᱟᱜ ᱠᱚ ᱪᱮᱫ ᱞᱮᱠᱟ ᱪᱮ? ᱦᱟᱣᱲᱟ ᱨᱮᱞᱣᱮ ᱥᱴᱮᱥᱚᱱ ᱠᱷᱚᱱᱟᱜ ᱫᱚ ᱵᱟᱦᱟᱨ ᱚᱰᱚᱠ ᱦᱩᱭᱱᱟ᱾ ᱟᱹᱰᱤ ᱠᱚᱲᱟ ᱵᱷᱤᱲ ᱛᱟᱵᱚᱱ᱾ ᱴᱨᱮᱱ ᱫᱚ ᱱᱟᱦᱟᱜ ᱯᱩᱨᱟᱹ ᱴᱷᱟᱹᱣᱠᱟᱹᱭᱮᱱᱟ ᱱᱟᱦᱟᱜ, 10:30 ᱵᱟᱡᱮ ᱱᱟᱦᱟᱜ ᱢᱮᱱᱟᱜ ᱛᱟᱵᱚᱱ᱾ ᱟᱨ ᱱᱤᱛᱚᱜ ᱫᱚ ᱱᱟᱦᱟᱜ ᱛᱟᱵᱚᱱ ᱢᱮᱱᱟᱜ ᱞᱤᱧᱟ ᱱᱚᱣᱟ ᱦᱟᱣᱲᱟ ᱵᱨᱤᱡᱽ ᱪᱮᱛᱟᱱ ᱨᱮ ᱛᱟᱵᱚᱱ᱾ ᱟᱨ ᱰᱚᱸᱜᱟ ᱨᱮᱞᱤᱧ ᱫᱮᱡᱚᱜ ᱢᱮᱱᱛᱮ ᱟᱥᱟ ᱛᱟᱦᱮᱸ ᱞᱮᱱᱟ, ᱵᱟᱹᱞᱤᱧ ᱫᱮᱡ ᱫᱟᱲᱮᱭᱟᱫᱟ᱾ ᱟᱨ ᱯᱟᱹᱴᱤ ᱡᱩᱫᱤ ᱱᱚᱰᱮ ᱠᱷᱚᱱᱟᱜ ᱮᱢ ᱫᱚᱦᱚ ᱫᱚᱱᱟ ᱪᱮ, ᱯᱟᱹᱴᱤ, ᱱᱚᱰᱮ ᱠᱷᱚᱱᱟᱜ ᱮᱢ ᱫᱚᱱᱟ ᱪᱮ, 1 ᱠᱨᱳᱲ ᱴᱟᱠᱟᱧ ᱮᱢᱟᱢᱟ, ᱯᱩᱨᱟᱹ ᱴᱷᱟᱹᱣᱠᱟᱹ ᱜᱮᱭᱟ᱾ ᱢᱟ ᱞᱟᱹᱭ ᱢᱮ᱾ ᱢᱟ, ᱯᱩᱨᱟᱹ ᱴᱷᱟᱹᱣᱠᱟᱹ ᱜᱮᱭᱟ᱾ ᱦᱮᱸ? ᱦᱳᱭ ᱯᱟᱹᱴᱤ᱾ ᱟᱨ ᱥᱮᱴᱮᱨ ᱩᱛᱟᱹᱨ ᱦᱩᱭᱱᱟ ᱱᱤᱛᱚᱜ ᱫᱚ ᱱᱟᱦᱟᱜ ᱥᱤᱭᱟᱞᱫᱟ ᱥᱴᱮᱥᱚᱱ ᱯᱟᱹᱨᱤ ᱛᱟᱵᱚᱱ᱾ ᱠᱷᱟᱹᱞᱤ ᱢᱩᱡ ᱵᱷᱩᱠᱩ ᱞᱮᱠᱟ ᱦᱚᱲ ᱢᱟ ᱛᱟᱵᱚᱱ, ᱯᱩᱨᱟᱹ ᱠᱚᱰᱨᱟ, ᱢᱟᱱᱮ ᱢᱩᱡ ᱵᱷᱩᱠᱩ ᱦᱚᱸ ᱯᱟᱞᱮᱫ ᱠᱚ ᱠᱚᱢ ᱜᱚᱫᱚᱜᱼᱟ, ᱚᱱᱠᱟ ᱵᱩᱡᱷᱟᱹᱣ ᱜᱚᱫᱚᱜ ᱠᱟᱱᱟ ᱛᱟᱵᱚᱱ, ᱩᱱᱟᱹᱜ ᱠᱚᱰᱨᱟ ᱦᱚᱲ ᱪᱮ ᱱᱚᱣᱟ ᱠᱳᱞᱠᱟᱛᱟ ᱵᱟᱡᱟᱨ ᱨᱮ᱾ ᱟᱨ ᱴᱟᱭᱤᱢ ᱛᱟᱵᱚᱱ ᱥᱟᱰᱮᱭᱮᱱᱟ ᱱᱤᱛᱚᱜ ᱫᱚ ᱱᱟᱦᱟᱜ 8:53 ᱛᱟᱵᱚᱱ, 9ᱴᱟ ᱥᱟᱰᱮ ᱪᱮᱛᱟᱱ ᱨᱮ᱾ ᱟᱨ ᱟᱹᱰᱤ ᱫᱤᱱ ᱯᱚᱨᱮ ᱯᱟᱹᱴᱤ ᱥᱟᱞᱟᱜ ᱱᱚᱝᱠᱟ ᱫᱚᱞᱤᱧ ᱡᱚᱢ ᱢᱤᱫᱮᱜᱼᱟ᱾ ᱟᱹᱰᱤ ᱫᱤᱱ ᱯᱚᱨᱮ ᱫᱚ ᱵᱟᱝ ᱛᱟᱵᱚᱱ, ᱞᱟᱭᱤᱯᱷ ᱨᱮ ᱱᱟᱦᱟᱜ ᱱᱚᱣᱟ ᱫᱚ ᱯᱨᱚᱛᱷᱚᱢ ᱡᱚᱢ ᱦᱩᱭᱩᱜ ᱠᱟᱱᱟ ᱱᱚᱝᱠᱟ ᱫᱚ ᱛᱟᱵᱚᱱ᱾ ᱱᱚᱣᱟ ᱫᱚ ᱵᱚᱨᱜᱚᱨ ᱠᱟᱱᱟ, ᱵᱚᱨᱜᱚᱨ ᱢᱟᱲᱟᱝ ᱦᱚᱸᱧ ᱡᱚᱢ ᱵᱟᱲᱟ ᱟᱠᱟᱫ ᱜᱮᱭᱟ᱾ ᱟᱫᱚ ᱱᱚᱣᱟ ᱱᱟᱦᱟᱜ ᱢᱟᱱᱮ ᱪᱮᱫ ᱠᱚ ᱢᱮᱱᱟ ᱯᱟᱹᱴᱤ ᱱᱚᱣᱟ ᱫᱚ? ᱱᱚᱣᱟ ᱫᱚᱠᱟᱱ ᱫᱚ ᱪᱮᱫ ᱠᱚ ᱢᱮᱱᱟ? ᱦᱳᱭ, ᱡᱟᱦᱟᱱᱟᱜ ᱜᱮ ᱱᱟᱦᱟᱜ ᱵᱚᱨᱜᱚᱨ ᱠᱚ ᱪᱮᱫ ᱠᱚ, ᱱᱚᱣᱟ ᱯᱮᱯᱥᱤ ᱠᱚ ᱱᱟᱦᱟᱜ ᱧᱟᱢᱚᱜᱼᱟ ᱛᱟᱵᱚᱱ᱾ ᱱᱚᱣᱟ ᱯᱷᱟᱥᱴ ᱴᱟᱭᱤᱢ ᱱᱟᱦᱟᱜ ᱱᱚᱝᱠᱟ ᱫᱚ ᱡᱚᱢ ᱦᱩᱭᱩᱜ ᱠᱟᱱᱟ ᱯᱟᱹᱴᱤ ᱥᱟᱞᱟᱜ ᱞᱟᱭᱤᱯᱷ ᱨᱮ᱾ The next day. ᱟᱨ ᱛᱟᱵᱚᱱ ᱥᱮᱴᱮᱨ ᱩᱛᱟᱹᱨ ᱦᱩᱭᱱᱟ, ᱢᱮᱱᱫᱚ ᱱᱟᱦᱟᱜ ᱵᱮᱝᱜᱚᱞ ᱫᱤᱥᱚᱢ ᱜᱟᱡᱚᱞ ᱛᱟᱵᱚᱱ᱾ ᱦᱚᱞᱟ ᱥᱤᱭᱟᱞᱫᱟ ᱥᱴᱮᱥᱚᱱ ᱨᱮ ᱫᱮᱡ ᱠᱟᱛᱮ ᱱᱟᱦᱟᱜ ᱯᱩᱨᱟᱹ ᱢᱟᱞᱫᱟ ᱠᱚ ᱯᱟᱨᱚᱢ ᱠᱟᱛᱮ ᱜᱟᱡᱚᱞ ᱥᱮᱴᱮᱨ ᱩᱛᱟᱹᱨ ᱦᱩᱭᱱᱟ᱾ ᱟᱨ ᱢᱮᱱᱟᱜ ᱠᱚ ᱵᱤᱱᱟᱹ ᱦᱩᱛᱩᱢ ᱠᱟᱛᱮ ᱜᱮ ᱛᱟᱵᱚᱱ ᱵᱷᱤᱰᱤᱭᱳ ᱵᱮᱱᱟᱣ ᱦᱩᱭᱩᱜ ᱠᱟᱱᱟ᱾ ᱱᱚᱜᱼᱚᱭ ᱱᱚᱝᱠᱟ ᱯᱷᱩᱞᱟᱹ ᱯᱷᱩᱞᱟᱹ ᱛᱟᱨᱟ ᱢᱮᱱᱟᱜ ᱠᱚ ᱧᱮᱞᱚᱜ ᱠᱟᱱᱟ᱾ ᱟᱨ ᱱᱤᱛᱚᱜ ᱱᱟᱦᱟᱜ ᱠᱚ ᱦᱤᱡᱩᱜ ᱠᱟᱱᱟ ᱛᱟᱵᱚᱱ, ᱟᱨ ᱪᱮᱫ ᱡᱟᱭᱜᱟ ᱞᱮ ᱥᱮᱱᱚᱜ ᱠᱟᱱᱟ ᱚᱱᱟ ᱢᱟ ᱱᱟᱦᱟᱜ ᱞᱟᱹᱭ ᱟᱠᱟᱫ ᱯᱮᱭᱟᱹᱧ ᱛᱟᱵᱚᱱ ᱱᱟᱦᱟᱜ ᱱᱚᱣᱟ ᱢᱟᱲᱟᱝ ᱵᱷᱤᱰᱤᱭᱳ ᱨᱮ ᱱᱟᱦᱟᱜ᱾ ᱟᱫᱚ ᱴᱷᱤᱠ ᱜᱮᱭᱟ, ᱢᱟ ᱛᱚᱵᱮ, ᱟᱨ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱢᱩᱪᱟᱹᱫ ᱠᱟᱜ ᱠᱟᱱᱟ᱾ ᱟᱨ ᱱᱮᱠᱥᱴ ᱵᱷᱤᱰᱤᱭᱳ ᱱᱟᱦᱟᱜ ᱟᱨᱚ ᱤᱱᱴᱟᱨᱮᱥᱴᱤᱝ ᱫᱷᱟᱨᱟ ᱦᱤᱡᱩᱜᱼᱟ ᱱᱟᱦᱟᱜ᱾ ᱟᱨ ᱫᱟᱫᱟ ᱦᱚᱲ ᱱᱟᱦᱟᱜ ᱮ ᱦᱤᱡᱩᱜ ᱠᱟᱱᱟ ᱱᱤᱛᱚᱜ ᱱᱟᱦᱟᱜ ᱤᱫᱤ ᱵᱟᱠᱷᱨᱟ᱾ ᱟᱫᱚ ᱟᱹᱞᱤᱧ ᱦᱚᱸ ᱱᱤᱛᱚᱜ ᱞᱤᱧ ᱯᱷᱨᱮᱥ ᱵᱟᱲᱟ ᱧᱚᱜᱚᱜᱼᱟ ᱛᱟᱵᱚᱱ ᱱᱟᱦᱟᱜ᱾ ᱱᱚᱣᱟ ᱪᱮᱫ ᱜᱟᱡᱚᱞ ᱥᱴᱮᱥᱚᱱ ᱨᱮ ᱱᱟᱦᱟᱜ ᱱᱤᱛᱚᱜ ᱞᱤᱧ ᱯᱷᱨᱮᱥ ᱵᱟᱲᱟ ᱧᱚᱜᱚᱜᱼᱟ᱾ ᱟᱨ ᱚᱱᱮ ᱚᱱᱠᱟ ᱱᱟᱦᱟᱜ ᱛᱟᱵᱚᱱ ᱡᱟᱦᱟᱸ ᱡᱟᱭᱜᱟ ᱥᱮᱱ ᱦᱩᱭᱩᱜ ᱠᱟᱱᱟ, ᱢᱟᱲᱟᱝ ᱵᱷᱤᱰᱤᱭᱳ ᱨᱮᱜᱮ ᱱᱟᱦᱟᱜ ᱯᱩᱨᱟᱹ ᱴᱷᱟᱹᱣᱠᱟᱹ ᱵᱩᱴᱟᱹ ᱥᱟᱺᱦᱤᱡ ᱞᱤᱧ ᱞᱟᱹᱭ ᱟᱠᱟᱫ ᱯᱮᱭᱟ᱾ ᱟᱫᱚ ᱥᱮᱱ ᱢᱟ ᱱᱟᱦᱟᱜ ᱦᱩᱭᱩᱜ ᱠᱟᱱᱟ, ᱟᱨ ᱧᱮᱞ ᱟᱠᱟᱫ ᱠᱷᱟᱱ ᱱᱟᱦᱟᱜ ᱦᱤᱡᱩᱜ ᱯᱮᱜᱮ ᱱᱤᱦᱟᱹᱛᱤ, ᱟᱨ ᱧᱟᱯᱟᱢ ᱦᱩᱭᱩᱜᱼᱟ ᱱᱟᱦᱟᱜ ᱛᱟᱵᱚᱱ᱾ ᱟᱫᱚ ᱴᱷᱤᱠ ᱜᱮᱭᱟ, ᱢᱟ ᱡᱟᱹᱥᱛᱤ ᱱᱚᱣᱟ ᱵᱷᱤᱰᱤᱭᱳ ᱨᱮ ᱵᱟᱝ ᱞᱚᱢᱵᱟ ᱠᱟᱛᱮ ᱱᱚᱰᱮ ᱜᱤᱧ ᱢᱩᱪᱟᱹᱫ ᱠᱟᱜ ᱠᱟᱱᱟ ᱱᱚᱣᱟ ᱜᱟᱡᱚᱞ ᱥᱴᱮᱥᱚᱱ ᱨᱮᱜᱮ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾ ᱱᱚᱜᱼᱚᱭ ᱱᱚᱣᱟ ᱴᱨᱮᱱ ᱛᱮ ᱯᱩᱨᱟᱹᱯᱩᱨᱤ ᱟᱬᱜᱚ ᱩᱛᱟᱹᱨ ᱦᱩᱭᱱᱟ ᱛᱟᱵᱚᱱ, ᱯᱩᱨᱟᱹ ᱢᱟᱱᱮ ᱜᱤᱛᱤᱡ ᱠᱟᱛᱮᱫ ᱜᱮᱞᱤᱧ ᱦᱮᱡ ᱮᱱᱟ ᱛᱟᱵᱚᱱ ᱜᱟᱡᱚᱞ ᱫᱚ, ᱢᱟᱱᱮ ᱟᱹᱰᱤ ᱟᱨᱟᱢ ᱛᱮᱜᱮᱞᱤᱧ ᱥᱮᱴᱮᱨ ᱟᱠᱟᱱᱟ᱾ ᱡᱟᱦᱟᱸ ᱛᱤᱱ ᱠᱷᱚᱱᱟᱜ ᱱᱟᱦᱟᱜ ᱱᱚᱣᱟ ᱴᱟᱴᱟ ᱱᱚᱜᱚᱨ ᱠᱷᱚᱱᱟᱜ ᱴᱨᱮᱱ ᱛᱮᱞᱤᱧ ᱥᱟᱯᱷᱟᱨ ᱟᱠᱟᱫᱼᱟ, ᱢᱟᱱᱮ ᱟᱹᱰᱤ ᱟᱨᱟᱢ ᱛᱮᱜᱮᱞᱤᱧ ᱥᱮᱴᱮᱨ ᱟᱠᱟᱱᱟ᱾ ᱟᱨ ᱛᱮᱦᱮᱧ ᱫᱚ ᱱᱟᱦᱟᱜ ᱯᱟᱨᱴᱤ 15 ᱛᱟᱹᱨᱤᱠᱷ ᱠᱟᱱᱟ, ᱵᱟᱪᱮ ᱦᱤᱲᱤᱧ ᱜᱚᱫᱟᱹᱧ ᱛᱟᱹᱨᱤᱠᱷ ᱠᱚᱦᱚᱸ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱜᱟᱡᱚᱞ ᱫᱤᱥᱚᱢ, ᱢᱮᱱᱫᱚ ᱱᱟᱦᱟᱜ ᱵᱮᱝᱜᱚᱞ ᱫᱤᱥᱚᱢ᱾